ᱟᱹᱰᱤ ᱨᱟᱹᱥᱠᱟᱹ ᱨᱮᱱᱟᱜ ᱠᱟᱛᱷᱟ ᱠᱟᱱᱟ᱾ ᱦᱳᱭ᱾ ᱛᱮᱦᱮᱧ ᱠᱷᱚᱱᱟᱜ ᱟᱨᱚ ᱱᱚᱝᱠᱟ ᱜᱮ, ᱢᱟᱱᱮ, ᱛᱮᱦᱮᱧ ᱠᱷᱚᱱᱟᱜ ᱥᱩᱨᱩᱣᱟᱛ ᱠᱟᱱᱟ ᱛᱟᱵᱚᱱ ᱯᱷᱟᱭᱱᱮᱞ ᱫᱤᱱ, ᱱᱤᱛᱚᱜ ᱡᱟᱦᱟᱸ ᱨᱮᱜᱮ ᱵᱚᱱ ᱠᱷᱮᱞᱟ᱾ ᱵᱩᱡᱷᱟᱹᱣ ᱠᱮᱜᱼᱟ ᱛᱮᱦᱮᱧ? ᱟᱹᱰᱤ ᱢᱚᱡᱟᱧ ᱠᱷᱮᱞ ᱠᱮᱜᱼᱟ, ᱥᱮᱛᱟᱜ ᱠᱷᱚᱱᱟᱜ ᱜᱩᱰᱩ ᱜᱚᱡ ᱤᱧ ᱪᱟᱞᱟᱣ ᱞᱮᱱᱟ᱾ ᱪᱮᱫ ᱠᱚ? ᱥᱮᱛᱟᱜ ᱠᱷᱚᱱᱟᱜ ᱜᱩᱰᱩ ᱜᱚᱡ ᱤᱧ ᱪᱟᱞᱟᱣ ᱞᱮᱱᱟ᱾ ᱜᱩᱰᱩ ᱜᱚᱡ᱾ Special gift. Special gift ᱫᱚ ᱦᱟᱸᱜ ᱱᱚᱜᱼᱚ ᱱᱚᱣᱟ ᱠᱟᱱᱟ᱾ ᱦᱮᱴ, ᱱᱚᱣᱟ ᱫᱚ ᱵᱟᱝ ᱠᱟᱱᱟ᱾ ᱱᱚᱣᱟ ᱜᱮᱥᱮ? ᱥᱟᱱᱟᱢ ᱠᱚᱜᱮ ᱡᱚᱦᱟᱨ ᱜᱮ ᱛᱟᱵᱚᱱ, ᱟᱨ ᱛᱮᱦᱮᱧᱟᱜ ᱵᱷᱤᱰᱤᱭᱳ ᱨᱮ ᱡᱚᱛᱚ ᱠᱚᱜᱮ ᱥᱟᱹᱜᱩᱱ ᱫᱟᱨᱟᱢ᱾ ᱟᱨ ᱱᱤᱛᱚᱜ ᱩᱛᱟᱹᱨ ᱵᱷᱤᱰᱤᱭᱳᱧ ᱵᱮᱱᱟᱣᱮᱫ ᱛᱟᱵᱚᱱ ᱤᱧ ᱦᱚᱸ᱾ ᱱᱤᱛᱚᱜ ᱴᱟᱭᱤᱢ ᱫᱚ ᱱᱟᱦᱟᱜ ᱦᱩᱭᱩᱜ ᱠᱟᱱᱟ, ᱯᱩᱨᱟᱹ ᱴᱟᱭᱤᱢ ᱠᱚᱫᱚ ᱪᱟᱵᱟ ᱟᱠᱟᱱᱟ᱾ ᱱᱤᱛᱚᱜ ᱫᱚ 5:18 ᱦᱩᱭᱩᱜ ᱠᱟᱱᱟ᱾ ᱟᱨ ᱟᱞᱮ ᱟᱹᱛᱩ ᱥᱟᱨᱡᱚᱢᱰᱤ, ᱠᱟᱫᱣᱟᱱᱤ ᱥᱟᱨᱡᱚᱢᱰᱤ ᱯᱷᱩᱴᱵᱚᱞ ᱯᱷᱤᱞᱰ ᱨᱮᱫᱚ ᱯᱩᱨᱟᱹ ᱱᱮᱥ ᱦᱚᱸ ᱪᱟᱢᱯᱤᱭᱟᱱ ᱦᱩᱭᱱᱟ ᱢᱟᱲᱟᱝ ᱥᱮᱨᱢᱟ ᱞᱮᱠᱟᱜᱮ᱾ ᱟᱨ ᱤᱧᱟᱹᱜ ᱡᱟᱸᱜᱟ ᱛᱮ ᱵᱟᱨᱭᱟ ᱜᱳᱞ ᱦᱩᱭᱱᱟ, ᱟᱨ ᱜᱚᱨᱟ ᱫᱟᱫᱟᱭ ᱢᱤᱫᱴᱟᱝ ᱜᱳᱞ ᱠᱮᱜᱼᱟ, ᱢᱟᱱᱮ 3-0 ᱛᱮ ᱱᱟᱦᱟᱜ ᱞᱮ ᱫᱟᱲᱮᱭᱮᱱᱟ ᱛᱟᱵᱚᱱ᱾ ᱟᱹᱰᱤ ᱠᱩᱥᱤ ᱨᱮᱱᱟᱜ ᱨᱟᱹᱥᱠᱟᱹ᱾ ᱟᱨ ᱛᱮᱦᱮᱧ ᱫᱚ ᱫᱚᱨᱥᱚᱠ ᱦᱚᱸ ᱯᱩᱨᱟᱹ ᱵᱷᱤᱲ ᱦᱩᱭ ᱞᱮᱱᱟ ᱛᱟᱦᱮᱸᱫ᱾ ᱟᱨ ᱱᱤᱛᱚᱜ ᱩᱛᱟᱹᱨ ᱵᱷᱤᱰᱤᱭᱳᱧ ᱵᱮᱱᱟᱣᱮᱫ ᱛᱟᱵᱚᱱ, ᱫᱩᱠ ᱨᱮᱱᱟᱜ ᱠᱟᱛᱷᱟ᱾ ᱟᱨ ᱪᱮᱫ ᱟᱨ ᱯᱷᱟᱭᱱᱮᱞ ᱮᱱᱮᱡ ᱠᱚᱫᱚ ᱪᱟᱵᱟ ᱠᱟᱛᱮ ᱛᱟᱵᱚᱱ ᱤᱧ ᱦᱚᱸ ᱱᱤᱛᱚᱜ ᱩᱛᱟᱹᱨᱤᱧ ᱵᱷᱤᱰᱤᱭᱳᱧ ᱵᱮᱱᱟᱣᱮᱫᱼᱟ᱾ ᱚᱱᱮ ᱚᱱᱠᱟ ᱫᱩᱠ ᱨᱮᱱᱟᱜ ᱠᱟᱛᱷᱟ᱾ ᱛᱮᱦᱮᱧ ᱢᱟ ᱯᱮᱲᱟ ᱯᱨᱚᱵᱷᱩ ᱠᱚ ᱟᱹᱰᱤ ᱥᱚᱠᱛᱚ ᱠᱚ ᱦᱮᱡ ᱞᱮᱱ ᱫᱚ ᱩᱱᱠᱩ᱾ ᱟᱫᱚ ᱟᱞᱮᱨᱮᱱ ᱴᱤᱢᱢᱮᱴ ᱠᱚᱲᱟ ᱜᱤᱧ ᱫᱮᱠᱷᱟᱣ ᱧᱚᱜ ᱯᱮᱭᱟ ᱞᱟᱥᱴ ᱴᱟᱭᱤᱢ ᱨᱮᱦᱚᱸ᱾ ᱟᱨ ᱪᱮᱠᱟᱭᱟᱯᱮ, ᱱᱤᱛᱚᱜ ᱱᱟᱦᱟᱜ ᱠᱤᱪᱷᱩ ᱫᱤᱱ, ᱠᱤᱪᱷᱩ ᱜᱷᱟᱹᱲᱤ ᱯᱚᱨᱮ ᱠᱷᱟᱱ ᱵᱤᱫᱟᱹᱭ ᱠᱚ ᱦᱟᱛᱟᱣᱟ᱾ ᱟᱫᱚ ᱵᱚᱠᱚᱧ, ᱪᱮᱫ ᱞᱮᱠᱟᱢ ᱵᱩᱡᱷᱟᱹᱣ ᱠᱮᱜᱼᱟ ᱛᱮᱦᱮᱧ ᱮᱱᱮᱡ ᱠᱟᱛᱮᱫ ᱟᱞᱮ ᱟᱹᱛᱩ ᱯᱷᱤᱞᱰ ᱨᱮᱵᱚ ᱪᱟᱢᱯᱤᱭᱟᱱ ᱮᱱᱟ ᱟᱹᱰᱤ ᱫᱤᱱ ᱯᱚᱨᱮ? ᱤᱧ ᱢᱟ ᱢᱚᱱᱮ ᱨᱮᱢᱟ ᱟᱹᱰᱤ ᱛᱮ ᱨᱟᱹᱥᱠᱟᱹᱧ ᱵᱩᱡᱷᱟᱹᱣ ᱠᱮᱜᱼᱟ᱾ ᱟᱢᱟᱜ ᱢᱚᱱᱮ ᱠᱟᱛᱷᱟ ᱞᱟᱹᱭ ᱧᱚᱜ ᱢᱮ ᱢᱟ᱾ ᱟᱹᱰᱤ ᱨᱟᱹᱥᱠᱟᱹ ᱜᱤᱧ ᱵᱩᱡᱷᱟᱹᱣ ᱠᱮᱜᱼᱟ᱾ ᱫᱤᱱ ᱠᱟᱞᱚᱢ ᱜᱮᱥᱮ ᱟᱵᱚ, ᱢᱟᱱᱮ, ᱟᱯᱮ ᱮᱠᱞᱟ ᱛᱮᱜᱮ ᱵᱚ ᱠᱷᱮᱞ ᱠᱮᱜᱼᱟ, ᱱᱤᱭᱟᱹ ᱵᱟᱨ ᱡᱚᱛᱚ ᱦᱚᱲ ᱠᱷᱮᱞ ᱠᱮᱜᱼᱟ᱾ ᱤᱧ ᱦᱚᱸ ᱠᱟᱹᱡ ᱫᱮᱠᱷᱟᱣ ᱧᱚᱜ ᱟᱹᱧ ᱢᱮ, ᱤᱧ ᱠᱟᱹᱡ ᱢᱤᱫᱴᱮᱡ ᱡᱤᱱᱤᱥ ᱤᱧ ᱢᱮᱱᱟ᱾ ᱚᱠᱚᱭ? ᱚ, ᱡᱚᱜᱚᱛ ᱫᱟ, ᱟᱪᱪᱷᱟ, ᱢᱟ ᱡᱚᱜᱚᱛ ᱫᱟ, ᱢᱟ᱾ ᱛᱮᱦᱮᱧ ᱵᱟᱨᱭᱟᱢ ᱜᱳᱞ ᱠᱮᱜᱼᱟ, ᱚᱱᱟ ᱢᱚᱭᱮ ᱢᱚᱭᱮ ᱰᱟᱱᱥ ᱵᱟᱢ ᱫᱮᱠᱷᱟᱣ ᱞᱮᱜᱼᱟ ᱥᱮ, ᱟᱹᱰᱤ ᱫᱚᱨᱥᱚᱠ ᱠᱟᱹᱡ ᱠᱚ ᱟᱹᱲᱤᱥ ᱧᱚᱜ ᱮᱱᱟ᱾ ᱟᱪᱪᱷᱟ᱾ ᱵᱟᱨᱭᱟ ᱜᱳᱞ ᱠᱟᱛᱮ ᱢᱤᱫᱴᱮᱡ ᱢᱚᱭᱮ ᱢᱚᱭᱮ ᱰᱟᱱᱥ ᱫᱮᱠᱷᱟᱣ ᱫᱚᱨᱠᱟᱨ ᱛᱟᱦᱮᱸ ᱠᱟᱱᱟ᱾ ᱚᱱᱟᱜᱮ ᱫᱩᱠ ᱯᱟᱪᱮ᱾ ᱦᱮᱸ, ᱟᱹᱰᱤ ᱫᱩᱠ, ᱚᱱᱟᱜᱮ᱾ ᱟᱫᱚ ᱢᱟᱲᱟᱝ ᱫᱷᱟᱨᱟ ᱨᱮ ᱟᱞᱟᱝ ᱵᱟᱞᱟᱝ ᱧᱟᱯᱟᱢ ᱞᱮᱱᱟ, ᱤᱧ ᱯᱮᱲᱟ ᱯᱨᱚᱵᱷᱩ ᱵᱮᱯᱟᱨ ᱛᱮᱜᱮ ᱫᱤᱱ ᱢᱟ ᱯᱟᱨᱚᱢᱮᱱᱟ ᱪᱮ, ᱮᱱᱠᱷᱟᱱ ᱤᱧ ᱦᱚᱸ ᱟᱹᱰᱤ ᱞᱟᱥᱴ ᱴᱟᱭᱤᱢ ᱟᱞᱟᱝ ᱱᱤᱛᱚᱜ ᱩᱛᱟᱹᱨ ᱞᱟᱝ ᱧᱟᱯᱟᱢ ᱠᱟᱱᱟ ᱮᱱᱮᱡ ᱪᱟᱵᱟ ᱠᱟᱛᱮ, ᱪᱮ ᱵᱟᱝ? ᱚᱱᱟᱜᱮ ᱫᱩᱠ ᱵᱩᱡᱷᱟᱹᱣᱮᱱᱟ᱾ ᱟᱫᱚ ᱢᱟᱲᱟᱝ ᱫᱷᱟᱨᱟ ᱨᱮ ᱱᱚᱣᱟ ᱟᱭᱰᱤᱭᱟᱢ ᱞᱟᱹᱭ ᱟᱹᱫᱤᱧ ᱠᱷᱟᱱ ᱫᱮᱠᱷᱟᱣ ᱠᱮᱜᱼᱟᱹᱧ᱾ ᱱᱮᱠᱥᱴ ᱡᱟᱦᱟᱸ ᱨᱮᱵᱚᱱ ᱫᱟᱲᱮᱭᱟᱜᱼᱟ, ᱚᱸᱰᱮ ᱱᱟᱜ ᱫᱮᱠᱷᱟᱣ ᱢᱮ, ᱦᱮᱸ ᱪᱮ? ᱟᱪᱪᱷᱟ, ᱴᱷᱤᱠ ᱜᱮᱭᱟ, ᱟᱢᱟᱜ ᱠᱟᱛᱷᱟ ᱫᱚᱦᱚ ᱦᱩᱭᱩᱜᱼᱟ ᱡᱚᱜᱚᱛ ᱫᱟ᱾ ᱟᱨ ᱛᱮᱦᱮᱧ ᱨᱤᱱ ᱠᱤᱝᱯᱷᱤᱥᱚᱨ ᱠᱚᱲᱟ ᱫᱚ ᱱᱚᱛᱮ ᱨᱮ ᱢᱮᱱᱟᱭᱟ ᱛᱟᱞᱟ ᱫᱟ ᱟᱨ ᱢᱚᱜᱞᱟ ᱫᱟ᱾ ᱦᱮᱸ, ᱱᱚᱛᱮ ᱨᱮ ᱦᱤᱱᱟᱹᱧᱟ᱾ ᱢᱮᱱᱟᱢ ᱜᱮᱭᱟ ᱛᱚ? ᱦᱳᱭ, ᱦᱤᱱᱟᱹᱧᱟ᱾ ᱦᱳᱭ, ᱟᱨ ᱵᱟᱫ ᱵᱟᱹᱠᱤ ᱠᱚᱲᱟ ᱫᱚ ᱱᱟᱛᱮ ᱨᱮ ᱢᱮᱱᱟᱜ ᱠᱚᱣᱟ᱾ ᱟᱨ ᱛᱮᱦᱮᱧ ᱫᱚ ᱢᱩᱪᱟᱹᱫ ᱢᱩᱪᱟᱹᱫ ᱴᱟᱭᱤᱢ ᱨᱮ, ᱢᱟᱱᱮ, ᱵᱟᱨᱭᱟ ᱜᱳᱞ ᱯᱚᱨᱮ ᱟᱞᱮᱭᱤᱡ ᱵᱚᱥ ᱦᱚᱸ ᱵᱚᱞᱚ ᱞᱮᱱᱟᱭ᱾ ᱛᱮᱦᱮᱧ ᱫᱚ ᱯᱷᱟᱭᱱᱮᱞ ᱢᱮᱪ ᱮ ᱮᱱᱮᱡ ᱧᱚᱜ ᱞᱟᱜᱼᱟ᱾ ᱢᱩᱪᱟᱹᱫ ᱢᱩᱪᱟᱹᱫ ᱴᱟᱭᱤᱢ ᱨᱮᱞᱮ ᱠᱷᱟᱹᱲ ᱧᱚᱜ ᱞᱮᱫᱮᱭᱟ᱾ ᱟᱫᱚ ᱫᱟᱫᱟ, ᱢᱟ, ᱟᱹᱰᱤ ᱫᱤᱱ ᱯᱚᱨᱮ ᱟᱵᱚ ᱦᱚᱸ ᱪᱟᱢᱯᱤᱭᱟᱱ ᱴᱤᱢ ᱵᱚ ᱵᱮᱱᱟᱜ ᱠᱟᱱᱟ, ᱟᱢᱟᱜ ᱢᱚᱪᱟᱛᱮ ᱪᱮᱫ ᱞᱮᱠᱟᱢ ᱵᱩᱡᱷᱟᱹᱣ ᱠᱮᱜᱼᱟ? ᱠᱤᱪᱷᱩ ᱞᱟᱹᱭ ᱧᱚᱜ ᱟᱠᱚ ᱢᱮ᱾ ᱟᱹᱰᱤ ᱫᱤᱱ ᱯᱚᱨᱮ ᱵᱚ ᱪᱟᱢᱯᱤᱭᱟᱱᱚᱜ ᱠᱟᱱᱟ, ᱫᱤᱱ ᱜᱮ ᱥᱮᱢᱤ ᱯᱷᱟᱭᱱᱟᱞ, ᱠᱚᱣᱟᱴᱟᱨ ᱠᱚᱨᱮ ᱵᱚ ᱦᱮᱨᱟᱭᱮᱱᱟ, ᱢᱟᱱᱮ 2024 ᱨᱮᱱᱟᱜ ᱱᱚᱣᱟ ᱟᱵᱚᱣᱟᱜ ᱯᱷᱟᱥᱴ ᱪᱟᱢᱯᱤᱭᱟᱱ ᱠᱟᱱᱟ᱾ ᱟᱢᱟᱜ ᱢᱚᱱᱮ ᱨᱮᱱᱟᱜ ᱨᱟᱹᱥᱠᱟᱹ ᱠᱟᱛᱷᱟ ᱞᱟᱹᱭ ᱢᱮ, ᱪᱮᱫ ᱞᱮᱠᱟ ᱨᱟᱹᱥᱠᱟᱹᱢ ᱵᱩᱡᱷᱟᱹᱣ ᱠᱮᱜᱼᱟ ᱪᱮ ᱫᱩᱠᱮᱢ ᱵᱩᱡᱷᱟᱹᱣ ᱠᱮᱜᱼᱟ? ᱵᱚᱱ ᱫᱟᱲᱮᱭᱮᱱ ᱜᱮᱭᱟ, ᱨᱟᱹᱥᱠᱟᱹ ᱨᱮᱱᱟᱜ ᱠᱟᱛᱷᱟ ᱠᱟᱱᱟ᱾ ᱦᱳᱭ ᱛᱚ᱾ ᱦᱮᱸ ᱥᱮ? ᱪᱚᱞᱚ, ᱟᱯᱮ ᱟᱹᱛᱩ ᱨᱮ ᱢᱟᱱᱮ ᱡᱮᱛᱮ ᱦᱚᱲ ᱠᱚ ᱢᱮᱱᱟ ᱵᱟᱝᱟ, ᱟᱹᱛᱩ ᱢᱟᱱᱮ ᱠᱤᱝᱯᱷᱤᱥᱟᱨ ᱴᱤᱢ ᱡᱟᱦᱟᱸ ᱛᱮ ᱠᱷᱮᱞ ᱠᱟᱱᱟ ᱠᱚ, ᱱᱚᱰᱮ ᱠᱚ ᱦᱮᱡ ᱮᱱᱟ᱾ ᱦᱳᱭ ᱛᱚ, ᱦᱳᱭ᱾ ᱟᱹᱛᱩ ᱴᱚᱞᱟ ᱯᱟᱲᱟ ᱦᱚᱲ ᱦᱚᱸ ᱡᱟᱦᱟᱸᱭ ᱦᱚᱲ ᱠᱚ ᱧᱮᱞ ᱵᱚᱱᱟ ᱡᱮ ᱵᱟᱵᱟ ᱟᱹᱛᱩ ᱨᱮᱠᱚ ᱨᱟᱠᱟᱵ ᱠᱮᱫ ᱜᱮᱭᱟ᱾ ᱦᱳᱭ, ᱦᱳᱭ᱾ ᱪᱚᱞᱚ, ᱚᱱᱟᱜᱮ ᱵᱚᱦᱩᱛ ᱢᱟᱨᱟᱝ ᱟᱹᱰᱤ ᱨᱟᱹᱥᱠᱟᱹ ᱨᱮᱱᱟᱜ ᱠᱟᱛᱷᱟ ᱠᱟᱱᱟ᱾ ᱦᱳᱭ ᱛᱚ᱾ ᱦᱮᱸ ᱥᱮ ᱵᱟᱝ? ᱦᱳᱭ, ᱦᱳᱭ, ᱦᱳᱭ᱾ ᱛᱮᱦᱮᱧ ᱠᱷᱚᱱᱟᱜ ᱟᱨᱚ ᱱᱚᱝᱠᱟ ᱜᱮ, ᱢᱟᱱᱮ ᱛᱮᱦᱮᱧ ᱠᱷᱚᱱᱟᱜ ᱥᱩᱨᱩᱣᱟᱛ ᱠᱟᱱᱟ ᱛᱟᱵᱚᱱ ᱯᱷᱟᱭᱱᱮᱞ ᱫᱤᱱ, ᱱᱤᱛᱚᱜ ᱡᱟᱦᱟᱸ ᱨᱮᱜᱮ ᱵᱚᱱ ᱠᱷᱮᱞᱟ, ᱯᱷᱟᱭᱱᱮᱞ ᱜᱮᱵᱚᱱ ᱠᱷᱮᱞᱟ᱾ ᱦᱳᱭ, ᱦᱳᱭ, ᱦᱳᱭ᱾ ᱥᱮ ᱪᱮᱫ? ᱦᱳᱭ, ᱦᱳᱭ, ᱦᱳᱭ᱾ ᱠᱤᱥᱟᱱ ᱫᱟ, ᱦᱮᱸ ᱫᱟ᱾ और कैसा लग रहा है आज चैंपियन होने के बाद? आप लोग का गांव आए हैं। हाँ। ठीक बोलिए, चैंपियन है। इतना दिन बाद चैंपियन हो रहा है, थोड़ा आपका 2024। हाँ, 2024 में, 2023 में तो हमारा लक ही नहीं था, तो कैसा लग रहा है राजा दा, मोगला दा, आप बहुत खुशी लग रहा है। गाँव आए हैं, मटन वटन खिलाएंगे। मटन खाएगा कि चिकन खाएगा कि पोल्ट्री खाएगा? चिकन में तो नहीं जाएंगे। ᱟᱪᱪᱷᱟ, ᱟᱨ ᱫᱟᱫᱟ ᱦᱚᱸ ᱦᱮᱡ ᱟᱠᱟᱱᱟᱭ ᱢᱟᱲᱟᱝ ᱦᱟᱸᱰᱮ᱾ ᱡᱟᱦᱟᱸ ᱯᱮ ᱞᱟᱹᱭ ᱞᱮᱫ ᱛᱟᱦᱮᱸᱜᱼᱟ, ᱫᱟᱫᱟ ᱥᱟᱞᱟᱜ ᱤᱧ ᱠᱚᱱᱴᱟᱠᱴ ᱞᱮᱜᱼᱟ, ᱦᱤᱡᱩᱜ ᱠᱟᱹᱱᱟᱹᱧ ᱢᱮᱱᱛᱮ, ᱟᱹᱧ ᱦᱮᱡ ᱥᱮᱴᱮᱨ ᱮᱱᱟ᱾ ᱦᱳᱭ, ᱟᱫᱚ ᱥᱯᱮᱥᱟᱞᱤ ᱟᱯᱮ ᱠᱚ ᱥᱟᱞᱟᱜ ᱧᱟᱯᱟᱢ᱾ ᱴᱷᱤᱠ ᱜᱮᱭᱟ, ᱟᱹᱰᱤ ᱟᱹᱰᱤ ᱥᱟᱨᱦᱟᱣ ᱜᱮ᱾ ᱮᱠᱫᱚᱢ᱾ ᱯᱤᱸᱰᱟᱹᱨ ᱜᱟᱹᱰᱤ ᱨᱮᱞᱟᱝ ᱧᱟᱯᱟᱢ ᱞᱮᱱᱟ, ᱟᱨ ᱤᱱᱟᱹ ᱯᱚᱨᱮ ᱱᱮᱠᱥᱴ ᱵᱷᱤᱰᱤᱭᱳ ᱦᱟᱸᱜ ᱛᱟᱦᱮᱱᱟ, ᱚᱱᱟ ᱨᱮᱫᱚ ᱦᱟᱸᱜ ᱫᱟᱫᱟ ᱵᱟᱠᱷᱨᱟ, ᱢᱮᱱᱫᱚ ᱥᱟᱫᱷᱩ ᱫᱟ ᱵᱟᱠᱷᱨᱟ ᱥᱯᱮᱥᱟᱞ ᱜᱤᱯᱷᱴ ᱟᱹᱜᱩ ᱠᱟᱛᱮ ᱤᱧ ᱦᱮᱡ ᱟᱠᱟᱱᱟ ᱦᱟᱸᱜ᱾ ᱦᱳᱭ, ᱦᱳᱭ, ᱟᱨ ᱱᱮᱠᱥᱴ ᱵᱷᱤᱰᱤᱭᱳ ᱨᱮ ᱧᱮᱞ ᱯᱮ ᱛᱟᱵᱚᱱᱟ᱾ ᱟᱨ ᱱᱩᱭ ᱫᱟᱫᱟ ᱦᱚᱲ ᱦᱚᱸ ᱤᱭᱩᱴᱩᱵᱟᱨ ᱠᱟᱱᱟᱭ᱾ ᱮᱠᱫᱚᱢ᱾ ᱟᱨ ᱟᱢᱟᱜ ᱤᱭᱩᱴᱩᱵᱟᱨ ᱪᱮᱱᱮᱞ ᱪᱮᱫ? ᱮᱥ ᱠᱮ ᱥᱚᱨᱮᱱ ᱨᱚᱢᱚᱡᱽ᱾ ᱮᱥ ᱠᱮ ᱥᱚᱨᱮᱱ ᱨᱚᱢᱚᱡᱽ᱾ ᱮᱥ ᱠᱮ ᱥᱚᱨᱮᱱ ᱨᱚᱢᱚᱡᱽ᱾ ᱦᱳᱭ, ᱴᱷᱤᱠ ᱜᱮᱭᱟ, ᱩᱱᱤᱭᱟᱜ ᱤᱭᱩᱴᱩᱵᱽ ᱪᱮᱱᱮᱞ ᱦᱚᱸ ᱞᱟᱭᱤᱠ ᱥᱟᱵᱥᱠᱨᱟᱭᱤᱵ ᱠᱟᱜ ᱯᱮ᱾ ᱟᱨ ᱟᱹᱞᱤᱧ ᱦᱚᱸ ᱟᱡ ᱥᱟᱶᱛᱮ ᱞᱤᱧ ᱦᱮᱡ ᱟᱠᱟᱱᱟ᱾ ᱟᱪᱪᱷᱟ᱾ ᱟᱹᱞᱤᱧᱟᱜ ᱧᱩᱛᱩᱢ ᱫᱚ ᱦᱟᱸᱜ ᱪᱷᱟᱠᱱᱟ ᱥᱚᱨᱮᱱ᱾ ᱟᱪᱪᱷᱟ᱾ ᱟᱨ ᱟᱹᱞᱤᱧᱟᱜ ᱧᱩᱛᱩᱢ ᱫᱚ ᱦᱟᱸᱜ ᱥᱟᱱᱛᱟᱞ ᱥᱩᱞᱩᱠ ᱜᱷᱟᱨᱚᱸᱡᱽ᱾ ᱟᱪᱪᱷᱟ, ᱟᱪᱪᱷᱟ᱾ ᱟᱫᱚ ᱱᱚᱣᱟ ᱪᱮᱱᱮᱞ ᱨᱮ ᱞᱟᱹᱭ ᱧᱚᱜ ᱠᱟᱜ ᱵᱤᱱ ᱫᱤᱥᱚᱢ ᱠᱚ ᱟᱹᱵᱤᱱᱟᱜ᱾ ᱟᱹᱵᱤᱱᱟᱜ ᱫᱤᱥᱚᱢ ᱠᱚ ᱞᱟᱹᱭ ᱧᱚᱜ ᱠᱟᱜ ᱵᱤᱱ᱾ ᱟᱹᱞᱤᱧᱟᱜ ᱫᱤᱥᱚᱢ ᱫᱚ ᱦᱩᱭᱱᱟ ᱵᱟᱦᱨᱟᱜᱚᱲᱟ᱾ ᱟᱪᱪᱷᱟ᱾ ᱟᱨ ᱟᱹᱛᱩ ᱫᱚ ᱦᱟᱸᱜ ᱫᱟᱨᱠᱩᱞᱤ᱾ ᱟᱪᱪᱷᱟ᱾ ᱚᱱᱟ ᱫᱚ ᱡᱷᱟᱲᱠᱷᱚᱸᱰ ᱨᱮ ᱯᱟᱲᱟᱜᱼᱟ᱾ ᱟᱪᱪᱷᱟ᱾ ᱡᱷᱟᱲᱠᱷᱚᱸᱰ ᱫᱚ ᱦᱟᱸᱜ ᱢᱟᱱᱮ ᱵᱚᱰᱟᱨ ᱩᱛᱟᱹᱨ ᱨᱮ, ᱢᱟᱱᱮ ᱚᱱᱟ ᱫᱚ ᱵᱟᱨᱤᱯᱟᱫᱟ, ᱥᱚᱨᱤ, ᱳᱰᱤᱥᱟ ᱡᱟᱯᱟᱜ ᱟᱨ ᱵᱮᱝᱜᱚᱞ ᱡᱟᱯᱟᱜ᱾ ᱟᱪᱪᱷᱟ, ᱟᱪᱪᱷᱟ᱾ ᱟᱫᱚ ᱵᱚᱰᱟᱨ ᱩᱛᱟᱹᱨ ᱨᱮ ᱢᱮᱱᱟᱜ ᱞᱮᱭᱟ᱾ ᱟᱪᱪᱷᱟ, ᱟᱪᱪᱷᱟ, ᱳᱰᱤᱥᱟ ᱡᱟᱯᱟᱜ? ᱟᱨ ᱵᱮᱝᱜᱚᱞ ᱡᱟᱯᱟᱜ᱾ ᱵᱮᱝᱜᱚᱞ ᱡᱟᱯᱟᱜ, ᱟᱪᱪᱷᱟ, ᱟᱪᱪᱷᱟ, ᱴᱷᱤᱠ, ᱴᱷᱤᱠ᱾ ᱴᱷᱤᱠ ᱜᱮᱭᱟ, ᱟᱫᱚ ᱟᱹᱰᱤ ᱥᱟᱺᱜᱤᱧ ᱠᱷᱚᱱᱟᱜ ᱱᱚᱰᱮ ᱟᱞᱮ ᱟᱹᱛᱩ ᱵᱤᱱ ᱦᱮᱡ ᱮᱱᱟ, ᱚᱱᱟᱜᱮ᱾ ᱟᱹᱞᱤᱧ ᱫᱚ ᱦᱟᱸᱜ ᱯᱳᱭᱞᱳ ᱵᱟᱨ ᱞᱤᱧ ᱦᱤᱡᱩᱜ ᱠᱟᱱᱟ᱾ ᱦᱤᱡᱩᱜ ᱠᱟᱱᱟ᱾ ᱟᱪᱪᱷᱟ᱾ ᱥᱟᱹᱫᱷᱩ ᱫᱟ ᱯᱳᱭᱞᱳ ᱵᱟᱨ ᱞᱤᱧ ᱧᱟᱯᱟᱢ ᱠᱟᱱᱟ, ᱟᱨ ᱮᱠᱫᱚᱢ ᱞᱟᱦᱟᱛᱮ ᱦᱮᱡ ᱞᱮᱱ ᱜᱮ᱾ ᱴᱷᱤᱠ ᱜᱮᱭᱟ, ᱟᱹᱰᱤ ᱟᱹᱰᱤ ᱥᱟᱨᱦᱟᱣ, ᱩᱱᱟᱹᱜ ᱥᱟᱺᱜᱤᱧ ᱠᱷᱚᱱᱟᱜ ᱵᱤᱱ ᱦᱮᱡ ᱟᱠᱟᱱᱟ᱾ ᱦᱚᱲ ᱢᱟ ᱦᱟᱸᱜ ᱜᱩᱜᱚᱞ ᱵᱟᱵᱟ ᱜᱮ᱾ ᱜᱩᱜᱚᱞ ᱵᱟᱵᱟ ᱜᱮ᱾ ᱱᱮᱛᱟᱨ ᱢᱟ ᱚᱱᱟᱜᱮ ᱵᱟᱵᱚ ᱟᱫᱚᱜᱼᱟ ᱱᱮᱛᱟᱨ ᱢᱟ᱾ ᱵᱟᱵᱚ ᱟᱫᱚᱜᱼᱟ ᱱᱮᱛᱟᱨ᱾ ᱚᱱᱟᱜᱮ ᱥᱩᱵᱤᱫᱷᱟ ᱟᱠᱟᱱᱟ᱾ ᱴᱷᱤᱠ ᱜᱮᱭᱟ, ᱴᱷᱤᱠ᱾ ᱴᱷᱤᱠ ᱜᱮᱭᱟ, ᱢᱟ ᱟᱹᱰᱤ ᱟᱹᱰᱤ ᱥᱟᱨᱦᱟᱣ᱾ ᱟᱨ ᱛᱮᱦᱮᱧ ᱫᱚ ᱱᱟᱦᱟᱜ ᱵᱟᱥᱟᱜ ᱵᱤᱱ, ᱦᱳᱭ ᱪᱮ? ᱦᱳᱭ, ᱵᱟᱥᱟᱜ ᱟᱹᱞᱤᱧ, ᱵᱟᱥᱟᱜ ᱦᱳᱭ, ᱦᱳᱭ, ᱦᱳᱭ᱾ ᱞᱟᱹᱰᱩ? ᱟᱪᱪᱷᱟ, ᱴᱷᱤᱠ ᱜᱮᱭᱟ, ᱢᱟ ᱟᱹᱰᱤ ᱟᱹᱰᱤ ᱥᱟᱨᱦᱟᱣ᱾ ᱟᱫᱚ ᱱᱚᱣᱟ ᱫᱚ ᱚᱠᱚᱭ ᱵᱟᱠᱷᱨᱟ? ᱤᱧ ᱵᱟᱠᱷᱨᱟ ᱪᱮ ᱚᱠᱚᱭ ᱵᱟᱠᱷᱨᱟ ᱱᱟᱦᱟᱜ? ᱟᱢ ᱵᱟᱠᱷᱨᱟ ᱜᱮ᱾ ᱤᱧ ᱵᱟᱠᱷᱨᱟ᱾ ᱟᱹᱰᱤ ᱨᱟᱹᱥᱠᱟᱹ ᱵᱩᱡᱷᱟᱹᱣ ᱮᱱᱟ᱾ ᱟᱪᱪᱷᱟ, ᱟᱪᱪᱷᱟ᱾ ᱴᱷᱤᱠ ᱜᱮᱭᱟ, ᱪᱮᱫ ᱞᱟᱹᱰᱩ ᱵᱤᱱ ᱟᱹᱜᱩ ᱟᱠᱟᱫ? ᱦᱮᱲᱮᱢ ᱞᱟᱹᱰᱩ ᱪᱮ ᱦᱟᱲᱦᱟᱫ ᱞᱟᱹᱰᱩ? ᱦᱮᱲᱮᱢ ᱞᱟᱹᱰᱩ ᱜᱮ᱾ ᱟᱪᱪᱷᱟ, ᱟᱫᱚ ᱫᱤᱥᱚᱢ ᱚᱠᱟ ᱠᱷᱚᱱᱟᱜ ᱱᱟᱦᱟᱜ ᱟᱹᱵᱤᱱ ᱫᱚ? ᱜᱷᱚᱲᱟᱰᱮᱜᱟ᱾ ᱜᱷᱚᱲᱟᱰᱮᱜᱟ᱾ ᱚ, ᱱᱚᱰᱮ ᱥᱩᱨ ᱥᱩᱯᱩᱨ ᱦᱚᱲ ᱜᱮ? ᱦᱳᱭ᱾ ᱟᱪᱪᱷᱟ, ᱴᱷᱤᱠ ᱜᱮᱭᱟ, ᱟᱹᱰᱤ ᱟᱹᱰᱤ ᱠᱩᱥᱤᱧ ᱵᱩᱡᱷᱟᱹᱣ ᱠᱮᱜᱼᱟ᱾ ᱛᱮᱦᱮᱧᱟᱜ ᱫᱤᱱ ᱫᱚ ᱛᱟᱞᱮ ᱟᱞᱮᱭᱟᱜ ᱫᱚ ᱟᱹᱰᱤ ᱚᱥᱟᱜᱩᱱ ᱜᱮ ᱛᱟᱦᱮᱸ ᱞᱮᱱᱟ᱾ ᱮᱠᱪᱩᱭᱮᱞᱤ ᱫᱟᱲᱮ ᱫᱚᱞᱮ ᱫᱟᱲᱮᱭᱮᱱ ᱜᱮᱭᱟ, ᱟᱫᱚ ᱜᱟᱹᱰᱤ ᱪᱟᱠᱟ ᱛᱟᱞᱮ ᱯᱮᱧᱪᱟᱨ ᱮᱱᱟ, ᱟᱫᱚ ᱜᱚᱨᱟ ᱫᱟ ᱢᱤᱥᱛᱨᱤ ᱟᱠᱟᱱᱟᱭ᱾ ᱟᱨᱮ᱾ ᱱᱟᱣᱟ ᱱᱟᱣᱟ ᱟᱞᱚᱢ ᱵᱷᱤᱰᱤᱭᱳᱧᱟ᱾ ᱦᱮᱸ? ᱢᱟᱰᱩᱥ ᱵᱚᱠᱚᱧ, ᱞᱟᱹᱭ ᱧᱚᱜ ᱢᱮ, ᱪᱮᱫ ᱞᱮᱠᱟ ᱵᱩᱡᱷᱟᱹᱣ ᱠᱮᱜᱼᱟ ᱛᱮᱦᱮᱧ? ᱟᱹᱰᱤ ᱢᱚᱡᱟᱧ ᱠᱷᱮᱞ ᱠᱮᱜᱼᱟ᱾ ᱥᱮᱛᱟᱜ ᱠᱷᱚᱱᱟᱜ ᱜᱩᱰᱩ ᱜᱚᱡ ᱤᱧ ᱪᱟᱞᱟᱣ ᱞᱮᱱᱟ᱾ ᱪᱮᱫ ᱚᱠᱟ? ᱥᱮᱛᱟᱜ ᱠᱷᱚᱱᱟᱜ ᱜᱩᱰᱩ ᱜᱚᱡ ᱤᱧ ᱪᱟᱞᱟᱣ ᱞᱮᱱᱟ᱾ ᱜᱩᱰᱩ ᱜᱚᱡ, ᱚ ᱦᱚᱸ᱾ ᱚᱱᱟ ᱛᱮᱜᱮ ᱚᱸᱰᱮ ᱢᱟ ᱤᱭᱟᱹ ᱢᱟ ᱞᱟᱜᱽ ᱢᱟᱢ ᱪᱟᱵᱟ ᱟᱠᱟᱜᱼᱟ᱾ ᱦᱚᱸ, ᱟᱨ ᱪᱤᱠᱟᱹᱭᱟᱢ? ᱟᱫᱚ ᱪᱮᱫ ᱦᱚᱸ ᱵᱟᱝ ᱠᱟᱱᱟ, ᱢᱤᱢᱤᱫ ᱫᱤᱱ ᱚᱱᱠᱟ ᱦᱩᱭᱩᱜ ᱜᱮᱭᱟ, ᱡᱚᱛᱚ ᱫᱤᱱ ᱵᱮᱥ ᱵᱟᱵᱚ ᱮᱱᱮᱡ ᱫᱟᱲᱮᱭᱟᱜᱼᱟ᱾ ᱦᱳᱭ᱾ ᱟᱫᱚ ᱠᱩᱥᱤᱢ ᱵᱩᱡᱷᱟᱹᱣ ᱠᱮᱜᱼᱟ ᱛᱚ? ᱯᱩᱨᱟᱹ ᱠᱩᱥᱤ, ᱛᱮᱦᱮᱧ ᱜᱳᱞ ᱠᱮᱜᱼᱟ᱾ ᱟᱫᱚ ᱦᱚᱞᱟᱱᱟᱜ ᱢᱚᱭ ᱢᱚᱭ ᱰᱮᱱᱥ ᱵᱟᱢ ᱫᱮᱠᱷᱟᱣ ᱞᱮᱫᱼᱟ ᱪᱮ? ᱫᱩᱠᱤᱧ ᱵᱩᱡᱷᱟᱹᱣ ᱠᱮᱜᱼᱟ, ᱟᱹᱰᱤ ᱛᱟᱭᱱᱚᱢ ᱛᱮᱵᱚ ᱧᱟᱯᱟᱢ ᱮᱱᱟ᱾ ᱯᱩᱨᱟᱹ ᱛᱟᱭᱱᱚᱢ ᱛᱮ, ᱦᱚᱸ᱾ ᱜᱚᱰᱟ ᱵᱷᱤᱛᱤᱨ ᱨᱮ᱾ ᱜᱚᱰᱟ ᱵᱷᱤᱛᱤᱨ ᱨᱮ ᱩᱛᱟᱹᱨ ᱵᱚ ᱧᱟᱯᱟᱢ ᱮᱱᱟ᱾ ᱦᱳᱭ, ᱢᱟᱲᱟᱝ ᱫᱷᱟᱨᱟ ᱨᱮᱵᱚ ᱧᱟᱯᱟᱢ ᱠᱚᱜ ᱠᱷᱟᱱ ᱯᱮ ᱞᱟᱹᱭᱟᱫ ᱫᱤᱧᱟ, ᱰᱮᱱᱥ ᱠᱮᱜ ᱟᱹᱧ ᱦᱩᱱᱟᱹᱝ᱾ ᱟᱹᱰᱤ ᱠᱩᱥᱤ ᱨᱟᱹᱥᱠᱟᱹ ᱨᱮᱱᱟᱜ ᱠᱟᱛᱷᱟ ᱛᱟᱵᱚᱱ᱾ ᱟᱨ ᱛᱮᱦᱮᱧ ᱯᱷᱟᱭᱱᱮᱞ ᱢᱟᱦᱟ ᱫᱤᱱ ᱨᱮ ᱟᱹᱰᱤ ᱫᱤᱱ ᱯᱚᱨᱮ ᱠᱤᱝᱯᱷᱤᱥᱚᱨ ᱴᱤᱢ ᱟᱞᱮ ᱚᱲᱟᱜ ᱱᱟᱦᱟᱜ ᱠᱚ ᱵᱚᱞᱚ ᱛᱟᱨᱟ ᱟᱠᱟᱱᱟ ᱛᱮᱦᱮᱧ ᱫᱚ᱾ ᱟᱫᱚ ᱡᱚᱛᱚ ᱦᱮᱡ ᱟᱠᱟᱱᱟ ᱠᱚ ᱛᱮᱦᱮᱧ ᱫᱚ ᱠᱤᱝᱯᱷᱤᱥᱚᱨ ᱟᱞᱮ ᱴᱤᱢᱢᱮᱴ ᱠᱚᱲᱟ ᱠᱚ, ᱱᱟᱨᱟᱱ ᱫᱟ᱾ ᱟᱫᱚ ᱵᱚᱠᱚᱧ ᱫᱚ ᱱᱟᱦᱟᱜ ᱛᱮᱦᱮᱧ ᱫᱚᱧ ᱵᱟᱥᱟᱭ ᱜᱮᱭᱟ᱾ ᱵᱟᱥᱟ ᱪᱮ ᱵᱟᱝ ᱵᱚᱠᱚᱧ? ᱮᱠ ᱥᱚᱯᱛᱟ ᱜᱟᱱᱤᱧ ᱢᱮᱱᱟ᱾ ᱦᱳᱭ, ᱵᱟᱥᱟᱜ ᱢᱮ᱾ ᱟᱨ ᱡᱟᱦᱟᱸ ᱛᱤᱱᱟᱹᱜ ᱜᱮᱢ ᱡᱚᱢᱟ, ᱟᱢ ᱢᱟ ᱵᱟᱰᱟᱭ ᱜᱤᱭᱟᱹᱧ ᱵᱟᱨ ᱯᱟᱹᱭᱞᱟᱹᱢ ᱡᱚᱢᱟ᱾ ᱤᱱᱟᱹ ᱛᱮᱜᱮ ᱦᱩᱭᱩᱜᱼᱟ᱾ ᱦᱳᱭ, ᱤᱱᱟᱹ ᱛᱮᱜᱮ ᱦᱩᱭᱩᱜᱼᱟ᱾ ᱟᱫᱚ, ᱦᱳᱭ᱾ ᱟᱫᱚ ᱵᱟᱥᱟ ᱦᱚᱪᱚ ᱠᱚ ᱵᱟᱝ, ᱠᱚᱲᱟ ᱠᱚᱫᱚ ᱟᱢ ᱫᱚ ᱱᱟᱦᱟᱜ ᱤᱧ ᱵᱟᱥᱟ ᱢᱮᱜᱮᱭᱟ ᱵᱚᱠᱚᱧ᱾ ᱵᱟᱥᱟ ᱦᱩᱭᱩᱜᱼᱟ᱾ ᱟᱨ ᱟᱹᱰᱤ ᱫᱤᱱ ᱯᱚᱨᱮ ᱠᱤᱝᱯᱷᱤᱥᱚᱨ ᱠᱚᱲᱟ ᱠᱚ ᱟᱞᱮ ᱚᱲᱟᱜ ᱠᱚ ᱦᱮᱡ ᱥᱮᱴᱮᱨ ᱟᱠᱟᱱᱟ᱾ ᱪᱮᱫ? ᱪᱮᱫ? ᱟᱢ ᱫᱮᱠᱷᱟᱣ ᱢᱮ ᱫᱚ, ᱵᱟᱝ, ᱦᱳᱭ, ᱦᱳᱭ, ᱫᱮᱠᱷᱟᱣ ᱱᱟᱜ ᱤᱧ, ᱦᱳᱭ᱾ ᱱᱤᱛᱚᱜ᱾ ᱟᱪᱪᱷᱟ, ᱦᱟᱯᱮᱧ ᱵᱷᱤᱰᱤᱭᱳ ᱦᱩᱭ ᱞᱮᱜᱮ ᱟᱨ ᱱᱟᱦᱟᱜ ᱤᱧ ᱫᱮᱠᱷᱟᱣᱟ, ᱦᱳᱭ᱾ ᱦᱮᱸ, ᱫᱮᱠᱷᱟᱣ ᱢᱮ, ᱦᱳᱭ ᱥᱮ? ᱟᱨ ᱱᱩᱠᱩ ᱱᱟᱦᱟᱜ ᱟᱞᱮ ᱫᱟᱫᱟ ᱠᱚ, ᱠᱤᱥᱟᱱ ᱫᱟ ᱠᱚ᱾ और हमारा घर आकर किसान दा कैसा लगा? आप तो पहले भी आए थे। पहले भी आए। ᱦᱮᱸ, ᱢᱚᱜᱽᱞᱟ ᱫᱟ ᱜᱮ ᱛᱮᱦᱮᱧ ᱦᱮᱡ ᱟᱠᱟᱱᱟ ᱯᱷᱟᱥᱴ ᱴᱟᱭᱤᱢ ᱯᱟᱞᱮᱱ᱾ ᱢᱟᱥᱮ ᱢᱚᱜᱽᱞᱟ ᱫᱟ? घर में सोए भी हैं। ᱦᱮᱸ, ᱦᱮᱸ, ᱠᱤᱥᱟᱱ ᱫᱟ ᱛᱟᱠᱚ ᱫᱚᱠᱚ ᱦᱮᱡ ᱟᱠᱟᱱᱟ ᱟᱨ ᱵᱩᱫᱷᱮ ᱫᱟ ᱦᱚᱸ ᱦᱮᱡ ᱟᱠᱟᱱᱟ᱾ ᱦᱮᱸ, ᱛᱟᱦᱮᱸ ᱦᱚᱸ ᱵᱟᱥᱟ ᱦᱚᱸᱭ ᱵᱟᱥᱟ ᱟᱬᱜᱚ ᱟᱠᱟᱱᱟ᱾ ᱨᱤᱢᱤᱠᱥ ᱡᱟᱢᱥᱮᱫᱽᱯᱩᱨ ᱴᱤᱢ ᱛᱮ ᱛᱟᱦᱮᱱ ᱩᱱ ᱡᱚᱠᱷᱟᱡ ᱫᱚ᱾ ᱦᱮᱸ᱾ ᱟᱨ ᱨᱟᱡᱟ ᱫᱟ ᱫᱚ ᱯᱷᱟᱥᱴ ᱴᱟᱭᱤᱢ ᱮ ᱦᱤᱡᱩᱜ ᱠᱟᱱᱟ, ᱵᱟᱪᱮ ᱨᱟᱡᱟ ᱫᱟ? ᱟᱨ ᱪᱮᱫ ᱞᱮᱠᱟ, ᱟᱞᱮ ᱚᱲᱟᱜ ᱠᱚ ᱪᱮᱫ ᱞᱮᱠᱟᱢ ᱵᱩᱡᱷᱟᱹᱣ ᱠᱮᱜᱼᱟ? ᱱᱟᱯᱟᱭ ᱜᱮ᱾ ᱱᱟᱯᱟᱭ ᱜᱮ᱾ ᱨᱮᱸᱜᱮᱡ ᱱᱟᱪᱟᱨ ᱚᱲᱟᱜ ᱛᱟᱵᱚᱱ᱾ The next day. ᱟᱨ ᱛᱟᱵᱚᱱ ᱛᱮᱦᱮᱧ ᱫᱚ 22 ᱛᱟᱹᱨᱤᱠᱷ ᱠᱟᱱᱟ᱾ ᱟᱨ ᱥᱮᱛᱟᱜ ᱥᱮᱛᱟᱜ ᱤᱧ ᱦᱚᱸ ᱵᱷᱤᱰᱤᱭᱳᱧ ᱵᱮᱱᱟᱣᱮᱫᱼᱟ᱾ ᱟᱨ ᱯᱮᱲᱟ ᱠᱚᱦᱚᱸ ᱛᱤᱱᱟᱹᱜ ᱜᱟᱱ ᱵᱟᱥᱟ ᱞᱮᱱᱟ ᱠᱚ, ᱟᱨ ᱯᱮᱲᱟ ᱥᱟᱶ ᱠᱚᱦᱚᱸ ᱠᱤᱪᱷᱩ ᱵᱷᱤᱰᱤᱭᱳ ᱠᱚᱦᱚᱸ ᱵᱟᱹᱧ ᱵᱮᱱᱟᱣ ᱜᱚᱫ ᱫᱟᱲᱮᱭᱟᱫᱼᱟ᱾ ᱟᱨ ᱤᱧ ᱦᱚᱸ ᱟᱹᱰᱤ ᱵᱷᱤᱲ ᱵᱷᱟᱲ ᱨᱮ ᱛᱟᱦᱮᱸ ᱦᱩᱭᱱᱟ᱾ ᱟᱨ ᱚᱱᱟ ᱵᱟᱠᱷᱨᱟ ᱨᱮᱜᱮ ᱵᱚᱨᱥᱚ ᱨᱮ ᱢᱤᱫ ᱫᱷᱟᱣ ᱦᱩᱭᱩᱜᱼᱟ, ᱢᱟᱱᱮ ᱢᱟ ᱵᱷᱤᱲ ᱵᱷᱟᱲ ᱨᱮᱢᱟ ᱤᱱᱟᱹᱜ ᱢᱟ ᱛᱟᱦᱮᱸ ᱦᱩᱭᱩᱜᱼᱟ᱾ ᱮᱱᱠᱷᱟᱱ ᱵᱷᱤᱰᱤᱭᱳ ᱵᱮᱱᱟᱣ ᱵᱟᱝ ᱥᱚᱢᱚᱭ ᱞᱮᱱ ᱛᱮ ᱱᱟᱦᱟᱜ ᱤᱧ ᱦᱚᱸ ᱱᱤᱛᱚᱜ ᱩᱛᱟᱹᱨ ᱵᱷᱤᱰᱤᱭᱳᱧ ᱵᱮᱱᱟᱣᱮᱫᱼᱟ᱾ ᱟᱨ ᱵᱷᱤᱰᱤᱭᱳ ᱮᱰᱤᱴᱤᱝ ᱠᱟᱛᱮ ᱱᱟᱦᱟᱜ ᱱᱚᱣᱟ ᱫᱚ ᱵᱷᱤᱰᱤᱭᱳ ᱫᱚ ᱫᱷᱤᱱᱟᱹᱝ ᱠᱚᱛᱮ ᱵᱟᱠᱷᱟᱱ ᱜᱟᱯᱟ ᱠᱚᱛᱮ ᱱᱟᱦᱟᱜ ᱟᱯᱞᱳᱰᱚᱜᱼᱟ ᱛᱟᱵᱚᱱ ᱟᱹᱰᱤ ᱞᱮᱴ ᱨᱮ᱾ ᱚᱱᱟᱜᱮ ᱫᱩᱠ ᱫᱷᱟᱨᱟ ᱵᱩᱡᱷᱟᱹᱣᱮᱱᱟ᱾ ᱟᱨ ᱱᱩᱠᱤᱱ ᱦᱟᱸᱜ ᱦᱚᱞᱟᱧ ᱢᱮᱛᱟᱫ ᱠᱤᱱᱟ ᱫᱟᱫᱟ ᱛᱟᱹᱠᱤᱱ, ᱟᱫᱚ ᱵᱟᱥᱟ ᱠᱮᱫ ᱠᱤᱱ ᱜᱤᱭᱟᱹᱧ, ᱵᱚᱲᱦᱮ ᱵᱟᱹᱠᱤᱱ ᱵᱟᱥᱟᱜ ᱠᱟᱱᱟ ᱛᱟᱦᱮᱸᱫ᱾ ᱦᱳᱭ, ᱟᱨ ᱵᱚᱨᱥᱚ ᱨᱮ ᱢᱤᱫ ᱫᱷᱟᱣ, ᱡᱚᱛᱚ ᱫᱤᱱ ᱢᱟ ᱱᱟᱦᱟᱜ ᱵᱟᱝ ᱫᱚ ᱵᱟᱪᱮ᱾ ᱦᱳᱭ᱾ ᱟᱫᱚ ᱥᱮᱛᱟᱜ ᱨᱮ ᱱᱤᱛᱚᱜ ᱫᱚ ᱞᱚᱞᱚ ᱞᱚᱞᱚᱣᱟᱜ ᱜᱮ ᱠᱟᱹᱴᱤᱡ ᱦᱟᱸᱜ᱾ ᱪᱟ᱾ ᱦᱳᱭ᱾ ᱟᱫᱚ ᱦᱩᱱᱟᱹᱝ ᱛᱟᱝ ᱦᱟᱺᱰᱤ ᱠᱚ ᱠᱷᱟᱱ ᱪᱮᱨᱦᱟ ᱠᱚᱜᱼᱟ ᱦᱩᱱᱟᱹᱝ᱾ ᱟᱵᱚ ᱥᱟᱱᱛᱟᱲ ᱫᱚ᱾ ᱨᱮᱭᱟᱲ ᱨᱮ ᱵᱟᱭ ᱠᱟᱹᱢᱤᱭᱟ ᱚᱱᱟ ᱠᱚᱫᱚ᱾ ᱵᱟᱭ ᱠᱟᱹᱢᱤᱭᱟ᱾ ᱪᱟ ᱜᱮ ᱠᱟᱹᱢᱤᱭᱟ ᱵᱟᱪᱮ᱾ ᱟᱨ ᱟᱹᱰᱤ ᱥᱚᱠᱛᱚ ᱨᱮᱭᱟᱲ ᱠᱟᱱᱟ, ᱨᱮᱭᱟᱲ ᱦᱚᱸ᱾ ᱞᱟᱹᱭ ᱫᱚᱠᱚ ᱞᱟᱹᱭᱟ ᱴᱷᱟᱱᱰᱟ ᱠᱮ ᱴᱷᱟᱱᱰᱟ ᱠᱟᱛᱮ, ᱢᱮᱱᱠᱷᱟᱱ ᱚᱱᱟ ᱫᱚ ᱴᱷᱟᱱᱰᱟ ᱛᱮᱫᱚ ᱴᱷᱟᱱᱰᱟ ᱫᱚ ᱵᱟᱭ ᱪᱟᱵᱟᱜᱼᱟ᱾ ᱵᱟᱭ ᱪᱟᱵᱟᱜᱼᱟ᱾ ᱨᱮᱭᱟᱲ ᱫᱚ ᱞᱚᱞᱚ ᱛᱮᱜᱮ ᱪᱟᱵᱟᱜᱼᱟ᱾ ᱦᱳᱭ᱾ ᱱᱚᱜᱼᱚᱭ ᱞᱚᱞᱚ ᱞᱚᱞᱚ ᱯᱩᱨᱟᱹ ᱪᱟ ᱧᱩ ᱦᱩᱭᱩᱜ ᱠᱟᱱᱟ᱾ ᱦᱳᱭ, ᱟᱨ ᱱᱩᱠᱤᱱ ᱦᱚᱸ ᱟᱹᱰᱤ ᱥᱟᱺᱜᱤᱧ ᱫᱤᱥᱚᱢ, ᱦᱚᱞᱟ ᱦᱩᱱᱟᱹᱝ ᱠᱤᱱ ᱥᱮᱱ ᱠᱚᱜ ᱠᱷᱟᱱ ᱟᱹᱰᱤ ᱠᱤᱱ ᱴᱩᱨᱩ ᱴᱩᱨᱩ ᱠᱚᱜᱼᱟ᱾ ᱟᱹᱰᱤ ᱞᱤᱧ ᱴᱩᱨᱩ ᱴᱩᱨᱩ ᱠᱚᱜᱼᱟ᱾ ᱞᱟᱜᱽᱵᱷᱟᱜᱽ ᱱᱚᱰᱮ ᱠᱷᱚᱱ 100 ᱠᱤᱞᱳᱢᱤᱴᱟᱨ ᱜᱟᱱ ᱦᱩᱭᱩᱜᱼᱟ ᱚᱲᱟᱜ ᱛᱟᱹᱞᱤᱧ᱾ ᱦᱳᱭ ᱛᱚ᱾ ᱟᱨ ᱵᱟᱦᱨᱟᱜᱚᱲᱟ ᱠᱷᱚᱱ ᱞᱤᱧ ᱦᱮᱡ ᱟᱠᱟᱱᱟ ᱟᱹᱞᱤᱧ ᱫᱚ, ᱡᱷᱟᱲᱠᱷᱚᱸᱰ ᱯᱚᱱᱚᱛ ᱠᱷᱚᱱ᱾ ᱦᱳᱭ ᱛᱚ᱾ ᱦᱳᱭ᱾ ᱟᱫᱚ ᱴᱷᱤᱠ ᱜᱮᱭᱟ, ᱵᱟᱥᱟᱭᱮᱱᱟ ᱠᱤᱱ᱾ ᱛᱮᱦᱮᱧ ᱢᱟ ᱱᱟᱜ 22 ᱛᱟᱹᱨᱤᱠᱷ, ᱦᱚᱞᱟ ᱯᱷᱟᱭᱱᱟᱞ ᱢᱟᱦᱟ ᱨᱮ ᱟᱹᱰᱤ ᱵᱟᱥᱟ᱾ ᱱᱟᱯᱟᱭ ᱵᱩᱡᱷᱟᱹᱣᱮᱱᱟ ᱦᱮᱡ ᱠᱟᱛᱮᱱ᱾ ᱟᱞᱮ ᱚᱲᱟᱜ ᱨᱮ ᱵᱟᱥᱟ ᱦᱩᱭᱱᱟ ᱵᱟᱪᱮ᱾ ᱯᱷᱟᱭᱱᱟᱞ ᱠᱷᱮᱞ ᱦᱚᱸ ᱛᱚ ᱮᱱᱮᱡ ᱦᱚᱸ ᱵᱟᱹᱞᱤᱧ ᱧᱮᱞ ᱫᱟᱲᱮᱭᱟᱜᱼᱟ, ᱞᱟᱥᱴ ᱞᱟᱥᱴ ᱴᱟᱭᱤᱢ ᱞᱤᱧ ᱥᱮᱴᱮᱨ ᱞᱮᱱᱟ᱾ ᱟᱨ ᱮᱱᱛᱮ ᱨᱮᱦᱚᱸ ᱤᱱᱟᱹ ᱫᱚ ᱥᱟᱫᱷᱩ ᱫᱟ ᱛᱟᱹᱞᱤᱧ ᱧᱟᱯᱟᱢ ᱦᱩᱭᱱᱟ᱾ ᱦᱳᱭ ᱛᱚ, ᱦᱳᱭ᱾ ᱤᱱᱟᱹ ᱯᱚᱨᱮ ᱧᱮᱞᱮᱫ ᱛᱟᱦᱮᱱ ᱢᱤᱧ ᱜᱮ ᱛᱟᱦᱮᱱ ᱫᱚ, ᱟᱨ ᱪᱮᱫᱟᱜ ᱵᱤᱱ ᱪᱟᱞᱟᱜᱼᱟ ᱱᱤᱱ ᱨᱮᱭᱟᱲ ᱨᱮ? ᱦᱳᱭ᱾ ᱛᱟᱦᱮᱸ ᱵᱟᱥᱟ ᱦᱩᱭᱱᱟ᱾ ᱟᱨ ᱛᱮᱦᱮᱧᱟᱜ ᱥᱮᱛᱟᱜ ᱫᱚᱥᱟᱨ ᱫᱤᱱ ᱠᱟᱱᱟ᱾ ᱟᱹᱞᱤᱧ ᱦᱚᱸ ᱡᱚᱢ ᱧᱩ ᱵᱟᱲᱟ ᱱᱟᱥᱛᱟ ᱵᱟᱲᱟ ᱠᱟᱛᱮ ᱦᱟᱸᱜ ᱞᱤᱧ ᱪᱟᱞᱟᱜᱼᱟ ᱟᱫᱚ᱾ ᱦᱳᱭ, ᱡᱚᱢ ᱧᱩ ᱠᱟᱛᱮ ᱦᱟᱸᱜ ᱵᱤᱫᱟᱹᱭ ᱦᱩᱭᱩᱜᱼᱟ᱾ ᱦᱳᱭ, ᱦᱳᱭ᱾ ᱦᱳᱭ᱾ ᱟᱨ ᱱᱤᱛᱚᱜ ᱩᱱᱟᱹᱜ ᱥᱮᱛᱟᱜ ᱨᱮᱦᱚᱸ ᱨᱟᱵᱟᱝ ᱠᱟᱱ ᱫᱚ᱾ ᱨᱟᱵᱟᱝ ᱠᱟᱱᱟ ᱥᱮ? ᱦᱳᱭ ᱛᱚ᱾ ᱟᱨ ᱛᱟᱵᱚᱱ ᱟᱹᱰᱤ ᱨᱟᱹᱥᱠᱟᱹ ᱨᱮᱱᱟᱜ ᱠᱟᱛᱷᱟ, ᱟᱫᱚ ᱮᱱᱟᱝ ᱢᱟ ᱫᱟᱫᱟ ᱛᱟᱹᱠᱤᱱ ᱦᱚᱸ ᱚᱱᱠᱟ ᱵᱟᱹᱠᱤᱱ ᱞᱟᱹᱭ ᱫᱷᱟᱨᱟ ᱜᱚᱫ ᱟᱹᱧ ᱠᱟᱱᱟ᱾ ᱟᱫᱚ ᱱᱤᱛᱚᱜ ᱩᱛᱟᱹᱨ ᱴᱟᱴᱠᱟ ᱫᱷᱟᱨᱟ ᱜᱮᱠᱤᱱ ᱞᱟᱹᱭᱟᱹᱧ ᱠᱟᱱᱟ, ᱟᱨ ᱜᱤᱯᱷᱴ ᱢᱟ ᱚᱱᱟ ᱴᱟᱴᱠᱟ ᱫᱷᱟᱨᱟ ᱜᱮ ᱤᱭᱟᱹᱜᱼᱟ ᱵᱟᱪᱮ᱾ ᱥᱟᱨᱯᱨᱟᱭᱤᱡᱽ ᱜᱮ ᱵᱩᱡᱷᱟᱹᱜᱼᱟ᱾ ᱥᱟᱨᱯᱨᱟᱭᱤᱡᱽ, ᱦᱳᱭ᱾ ᱴᱟᱴᱠᱟ ᱫᱷᱟᱨᱟ ᱜᱮᱠᱤᱱ ᱤᱧ ᱦᱚᱸᱠᱤᱱ ᱞᱟᱹᱭᱟᱹᱧ ᱠᱟᱱᱟ᱾ ᱟᱫᱚ ᱟᱹᱰᱤ ᱠᱩᱥᱤᱧ ᱵᱩᱡᱷᱟᱹᱣ ᱠᱮᱜᱼᱟ᱾ ᱟᱫᱚ ᱜᱤᱯᱷᱴ ᱢᱟ ᱱᱤᱛᱚᱜ ᱱᱟᱦᱟᱜ ᱵᱚᱱ ᱧᱮᱞ ᱥᱟᱸᱜᱮᱭᱟ ᱱᱤᱛᱚᱜ᱾ ᱟᱨ ᱪᱮᱫ ᱞᱮᱠᱟᱱ ᱪᱮᱫ ᱜᱤᱯᱷᱴ ᱠᱤᱱ ᱟᱹᱜᱩ ᱟᱠᱟᱫᱤᱧᱟ᱾ ᱟᱫᱚ ᱧᱮᱞ ᱠᱮᱜᱼᱟᱹᱧ ᱤᱧ ᱢᱟ ᱟᱹᱰᱤ ᱠᱩᱥᱤᱧ ᱵᱩᱡᱷᱟᱹᱣ ᱠᱮᱜᱼᱟ᱾ ᱟᱫᱚ ᱟᱯᱮ ᱠᱚᱦᱚᱸ ᱠᱟᱹᱴᱤᱡ ᱫᱮᱠᱷᱟᱣ ᱢᱟ ᱱᱤᱦᱟᱹᱛᱤ ᱫᱚᱨᱠᱟᱨ ᱜᱮ᱾ ᱟᱫᱚ ᱫᱟᱫᱟ ᱥᱯᱮᱥᱟᱞ ᱱᱚᱣᱟ ᱫᱚ ᱦᱟᱸᱜ ᱟᱹᱰᱤ ᱥᱮᱫᱟᱭ, ᱟᱹᱰᱤ ᱫᱤᱱ ᱠᱷᱚᱱᱟᱜ ᱟᱡ ᱜᱤᱯᱷᱴ ᱱᱟᱦᱟᱜ ᱢᱟᱱᱮ ᱤᱭᱟᱹ ᱟᱠᱟᱫ ᱱᱟᱦᱟᱜ, ᱵᱮᱱᱟᱣ ᱟᱠᱟᱫ ᱱᱟᱦᱟᱜ, ᱠᱩᱠᱢᱩᱭ ᱫᱚᱦᱚ ᱞᱟᱜᱼᱟ ᱡᱮ ᱱᱤᱦᱟᱹᱛᱤ ᱜᱤᱯᱷᱴ ᱤᱧ ᱮᱢᱟᱭᱟ ᱢᱮᱱᱛᱮ᱾ ᱟᱫᱚ ᱚᱱᱟ ᱥᱯᱮᱥᱟᱞ ᱜᱤᱯᱷᱴ ᱱᱤᱛᱚᱜ ᱵᱚ ᱧᱮᱞ ᱥᱟᱸᱜᱮᱭᱟ᱾ ᱴᱷᱤᱠ ᱜᱮᱭᱟ, ᱛᱚᱵᱮ ᱢᱟ᱾ ᱫᱟᱫᱟ ᱱᱚᱜᱼᱚᱭ ᱜᱤᱯᱷᱴ ᱮ ᱥᱟᱵ ᱟᱠᱟᱫᱼᱟ᱾ ᱟᱫᱚ ᱢᱟ ᱵᱩᱴᱟᱹ ᱥᱟᱺᱦᱤᱡ ᱫᱮᱠᱷᱟᱣ ᱠᱚᱢᱮ᱾ ᱦᱳᱭ᱾ ᱦᱳᱭ᱾ ᱟᱨ ᱱᱚᱜᱼᱚᱭ ᱛᱟᱵᱚ, ᱟᱨ ᱡᱟᱦᱟᱸ ᱞᱮᱠᱟ ᱞᱟᱦᱟᱧ ᱞᱟᱹᱭ ᱟᱫᱮ ᱛᱟᱦᱮᱸᱜᱼᱟ, ᱵᱟᱴ ᱩᱱᱟᱹᱜ ᱰᱤᱴᱮᱞᱥ ᱫᱚ ᱵᱟᱹᱧ ᱞᱟᱹᱭ ᱟᱫᱮ ᱛᱟᱦᱮᱸᱫ ᱠᱤ ᱪᱮᱫ ᱞᱮᱠᱟᱱ ᱜᱤᱯᱷᱴ ᱤᱧ ᱮᱢᱟᱢ ᱠᱟᱱᱟ ᱥᱮ ᱪᱮᱫ ᱠᱷᱟᱹᱛᱤᱨ ᱤᱧ ᱮᱢᱟᱢ ᱠᱟᱱᱟ᱾ ᱠᱷᱟᱹᱞᱤᱧ ᱞᱟᱹᱭ ᱟᱫᱮ ᱛᱟᱦᱮᱸᱫ ᱠᱤ ᱜᱤᱯᱷᱴ ᱤᱧ ᱮᱢᱟᱢ ᱛᱟᱞᱟᱝ ᱦᱟᱸᱜ᱾ ᱟᱨ ᱚᱱᱟ ᱫᱚ ᱦᱩᱭᱩᱜ ᱠᱟᱱᱟ ᱱᱚᱜᱼᱚᱭ ᱡᱮᱢᱚᱱ 1,50,000 ᱥᱟᱵᱥᱠᱨᱟᱭᱵᱟᱨ ᱡᱟᱦᱟᱸ ᱞᱮᱠᱟ ᱠᱚ ᱯᱩᱨᱟᱹᱣ ᱟᱠᱟᱱ ᱛᱟᱦᱮᱸᱜᱼᱟ, ᱚᱱᱠᱟ ᱜᱮ ᱤᱧᱤᱧ ᱞᱟᱹᱭ ᱟᱫᱮ ᱛᱟᱦᱮᱸᱜᱼᱟ᱾ ᱟᱨ ᱱᱚᱰᱮ ᱡᱮᱢᱚᱱ ᱚᱞ ᱟᱠᱟᱱᱟ, ᱱᱚᱜᱼᱚᱭ ᱱᱚᱰᱮ ᱯᱮ ᱧᱮᱞ ᱫᱟᱲᱮᱭᱟᱜᱼᱟ, ᱯᱨᱮᱡᱮᱱᱴᱮᱥᱚᱱ ᱞᱮᱠᱟᱧ ᱚᱞ ᱟᱠᱟᱫᱼᱟ ᱦᱟᱸᱜ ᱛᱟᱵᱚᱱ᱾ ᱱᱚᱣᱟ ᱫᱚ ᱥᱟᱹᱜᱩᱱ ᱜᱮ, ᱠᱚᱝᱜᱨᱮᱪᱩᱞᱮᱥᱚᱱ 150K plus subscriber. ᱟᱨ ᱱᱚᱰᱮ ᱥᱟᱫᱷᱩ ᱢᱟᱨᱰᱤ, ᱟᱨ ᱱᱚᱰᱮ ᱤᱭᱩᱴᱤᱭᱩᱵ ᱨᱮᱭᱟᱜ ᱞᱳᱜᱳ ᱛᱟᱭ, ᱱᱚᱜᱼᱚ ᱱᱚᱝᱠᱟ᱾ ᱟᱨ ᱪᱚᱞᱚ ᱧᱮᱞ ᱞᱮᱜᱮ ᱵᱚ᱾ ᱟᱨ ᱯᱩᱭᱞᱩ ᱫᱚ ᱦᱟᱸᱜ ᱛᱟᱦᱮᱱ ᱠᱟᱱᱟ ᱱᱚᱣᱟ, ᱱᱚᱰᱮ ᱯᱮ ᱧᱮᱞ ᱫᱟᱲᱮᱭᱟᱜᱼᱟ ᱯᱚᱱᱰᱤᱛ ᱨᱚᱜᱷᱩᱱᱟᱛᱷ ᱢᱩᱨᱢᱩᱣᱟᱜ ᱪᱤᱛᱟᱹᱨ ᱠᱟᱱ ᱛᱟᱵᱚᱱᱟ ᱦᱟᱸᱜ᱾ ᱱᱚᱣᱟ ᱫᱚ ᱟᱹᱰᱤ ᱠᱩᱨᱩᱢᱩᱴᱩ, ᱢᱤᱫ ᱥᱤᱧ ᱢᱤᱫ ᱧᱤᱫᱟᱹᱧ ᱪᱷᱩᱴᱟᱹᱣ ᱞᱮᱱ ᱛᱟᱦᱮᱸᱜᱼᱟ, ᱞᱟᱜᱟᱛᱟᱨ ᱢᱤᱫ ᱫᱩᱲᱩᱵ ᱨᱤᱧ ᱵᱮᱱᱟᱣ ᱟᱠᱟᱫ ᱱᱚᱣᱟ ᱫᱚ, ᱰᱨᱚ ᱠᱟᱛᱮᱫ, ᱥᱠᱮᱪ ᱠᱟᱛᱮᱫ, ᱟᱨ ᱯᱩᱨᱟᱹᱧ ᱛᱮᱭᱟᱨ ᱞᱮᱫ ᱛᱟᱦᱮᱸᱜᱼᱟ᱾ ᱚᱱᱟ ᱟᱡ ᱵᱟᱠᱷᱨᱟᱧ ᱮᱢᱟᱭ ᱠᱟᱱ ᱛᱟᱵᱚᱱᱟ ᱯᱩᱭᱞᱩ ᱯᱷᱳᱴᱳ᱾ ᱫᱮᱞᱟ ᱵᱚᱱ᱾ ᱴᱷᱤᱠ ᱜᱮᱭᱟ, ᱟᱹᱰᱤ ᱟᱹᱰᱤ ᱥᱟᱨᱦᱟᱣ᱾ ᱟᱨ ᱟᱹᱰᱤ ᱠᱩᱥᱤᱧ ᱵᱩᱡᱷᱟᱹᱣ ᱠᱮᱜᱼᱟ ᱡᱮ ᱟᱞᱮ ᱚᱲᱟᱜ ᱦᱮᱡ ᱠᱟᱛᱮᱫ ᱤᱧ ᱵᱟᱠᱷᱨᱟ ᱥᱯᱮᱥᱟᱞ ᱜᱤᱯᱷᱴ ᱟᱹᱜᱩ ᱠᱟᱛᱮᱫ ᱮᱢ ᱦᱮᱡ ᱮᱱᱟ᱾ ᱟᱨ ᱟᱢᱟᱜ ᱱᱤᱡᱮ ᱢᱚᱱᱮᱨᱮ ᱤᱧ ᱪᱮᱛᱟᱱ ᱨᱮ ᱩᱱᱟᱹᱜ ᱫᱩᱞᱟᱹᱲ ᱢᱮᱱᱟᱜᱼᱟ ᱡᱮ ᱤᱧ ᱦᱚᱸ ᱩᱱᱟᱹᱜ ᱫᱚ ᱢᱟᱲᱟᱝ ᱫᱚ ᱵᱟᱹᱧ ᱵᱷᱟᱹᱵᱤ ᱞᱮᱜᱼᱟ ᱡᱮ ᱤᱧ ᱪᱮᱛᱟᱱ ᱨᱮ ᱩᱱᱟᱹᱜ ᱫᱩᱞᱟᱹᱲ ᱢᱮᱱᱟᱜᱼᱟ᱾ ᱟᱫᱚ ᱟᱹᱰᱤ ᱠᱩᱥᱤᱧ ᱵᱩᱡᱷᱟᱹᱣ ᱠᱮᱜᱼᱟ᱾ ᱟᱨ ᱢᱟᱲᱟᱝ ᱦᱚᱸ ᱢᱤᱫᱴᱟᱝ ᱜᱤᱯᱷᱴ ᱮᱢᱟᱫᱤᱧ ᱛᱟᱦᱮᱸᱫ, ᱦᱳᱭ, ᱦᱳᱭ᱾ ᱯᱤᱰᱟᱹᱨ ᱜᱟᱹᱰᱭᱟᱹ ᱨᱮ᱾ ᱯᱤᱰᱟᱹᱨ ᱜᱟᱹᱰᱭᱟᱹ ᱨᱮ᱾ ᱯᱤᱰᱟᱹᱨ ᱜᱟᱹᱰᱭᱟᱹ ᱨᱮ, ᱦᱳᱭ᱾ ᱟᱨ ᱛᱮᱦᱮᱧ ᱢᱟ ᱚᱲᱟᱜ ᱦᱮᱡ ᱠᱟᱛᱮᱫ ᱜᱤᱯᱷᱴ ᱮᱢ ᱟᱹᱜᱩ ᱦᱚᱴᱚᱣᱟᱹᱧ ᱠᱟᱱᱟ᱾ ᱟᱫᱚ ᱱᱚᱜᱼᱚᱭ ᱱᱟᱦᱟᱜ ᱵᱟᱨᱭᱟ ᱜᱤᱯᱷᱴ ᱢᱟ ᱦᱩᱭᱱᱟ, ᱟᱨ ᱵᱟᱨᱭᱟ ᱜᱤᱯᱷᱴ᱾ ᱟᱨ ᱱᱚᱣᱟ ᱡᱮᱢᱚᱱ ᱛᱟᱦᱮᱱ ᱠᱟᱱ ᱛᱟᱵᱚᱱᱟ, ᱱᱚᱜᱼᱚ ᱱᱚᱣᱟ ᱫᱚ ᱯᱮ ᱧᱮᱞ ᱫᱟᱲᱮᱭᱟᱜᱼᱟ, ᱥᱤᱫᱩ ᱠᱟᱹᱱᱩᱣᱟᱜ ᱱᱚᱣᱟ ᱫᱚ ᱪᱤᱛᱟᱹᱨ ᱠᱟᱱᱟ ᱦᱟᱸᱜ᱾ ᱟᱨ ᱱᱚᱰᱮ ᱟᱹᱰᱤ ᱤᱭᱩᱱᱤᱠ ᱜᱮᱭᱟ, ᱱᱚᱰᱮ ᱯᱮ ᱧᱮᱞ ᱫᱟᱲᱮᱭᱟᱜᱼᱟ, ᱱᱚᱰᱮ ᱦᱩᱞ ᱚᱞ ᱟᱠᱟᱱᱟ ᱪᱤᱠᱤ ᱛᱮ, ᱱᱚᱜᱼᱚ ᱱᱚᱰᱮ᱾ ᱟᱨ ᱱᱚᱰᱮ ᱵᱤᱨ ᱥᱤᱫᱩ ᱠᱟᱹᱱᱩ, ᱟᱨ ᱱᱚᱰᱮ ᱥᱟᱱᱛᱟᱞ ᱦᱩᱞ, ᱱᱚᱜᱼᱚ ᱱᱚᱝᱠᱟ ᱛᱟᱦᱮᱱ ᱠᱟᱱᱟ ᱪᱤᱛᱟᱹᱨ᱾ ᱱᱚᱣᱟ ᱦᱚᱸ ᱫᱟᱫᱟ ᱵᱚ ᱜᱤᱯᱷᱴ ᱟᱭᱟ᱾ ᱪᱚᱞᱚ᱾ ᱟᱨ ᱱᱚᱜᱼᱚᱭ ᱱᱟᱦᱟᱜ ᱱᱚᱣᱟ ᱫᱚ ᱛᱷᱟᱨᱰ ᱜᱤᱯᱷᱴ ᱠᱟᱱᱟ᱾ ᱢᱟᱱᱮ ᱜᱤᱯᱷᱴ ᱫᱚ ᱪᱟᱨᱴᱤ ᱜᱤᱯᱷᱴ ᱟᱹᱜᱩ ᱠᱟᱛᱮᱫ ᱦᱮᱡ ᱟᱠᱟᱱᱟᱭ ᱫᱟᱫᱟ᱾ ᱟᱨ ᱚᱱᱮ ᱚᱱᱠᱟ ᱱᱟᱦᱟᱜ ᱞᱟᱹᱭᱟᱫ ᱯᱮᱭᱟ᱾ ᱟᱨ ᱱᱚᱣᱟ ᱥᱯᱮᱥᱟᱞ ᱜᱤᱯᱷᱴ᱾ ᱥᱯᱮᱥᱟᱞ ᱜᱤᱯᱷᱴ ᱫᱚ ᱦᱟᱸᱜ ᱱᱚᱜᱼᱚ ᱱᱚᱣᱟ ᱠᱟᱱᱟ᱾ ᱦᱮᱡ, ᱱᱚᱣᱟ ᱫᱚ ᱵᱟᱝ ᱠᱟᱱᱟ, ᱱᱚᱣᱟ ᱜᱮᱥᱮ? ᱦᱳᱭ, ᱱᱚᱝᱠᱟ ᱩᱞᱴᱟᱹ ᱛᱮ ᱦᱟᱸᱜ ᱢᱮᱱᱟᱜᱼᱟ᱾ ᱥᱳ, ᱴᱷᱤᱠ ᱜᱮᱭᱟ, ᱱᱚᱜᱼᱚ ᱱᱚᱣᱟ ᱠᱟᱱᱟ ᱦᱟᱸᱜ ᱥᱯᱮᱥᱟᱞ ᱜᱤᱯᱷᱴ ᱫᱚ᱾ ᱟᱨ ᱛᱟᱵᱚᱱ ᱞᱟᱹᱭ ᱯᱮ ᱦᱟᱸᱜ ᱪᱮᱫ ᱞᱮᱠᱟ ᱧᱮᱞᱚᱜ ᱠᱟᱱᱟ ᱠᱤ ᱥᱮ ᱵᱟᱝᱟ? ᱯᱩᱨᱟᱹ ᱥᱮᱢ ᱴᱩ ᱥᱮᱢ᱾ ᱢᱟᱱᱮ ᱱᱚᱣᱟ, ᱢᱟᱱᱮ ᱤᱱᱟᱹ ᱯᱷᱳᱴᱳ ᱨᱮ ᱡᱟᱦᱟᱸ ᱞᱮᱠᱟ, ᱠᱮᱢᱮᱨᱟ ᱦᱚᱸ ᱵᱟᱭ ᱫᱟᱲᱮ ᱜᱚᱫᱚᱜ, ᱩᱱᱟᱹᱜ ᱛᱟᱡᱟᱭ ᱵᱮᱱᱟᱣ ᱠᱟᱜᱼᱟ ᱫᱟᱫᱟ᱾ ᱴᱷᱤᱠ ᱜᱮᱭᱟ᱾ ᱦᱳᱭ, ᱟᱫᱚ ᱟᱨ ᱫᱟᱫᱟᱭᱤᱡ ᱡᱩᱲᱣᱟ ᱠᱟᱱᱟᱭ ᱦᱟᱸᱜ ᱱᱩᱭ ᱫᱚ, ᱦᱮᱸ ᱥᱮ? ᱟᱫᱚ ᱱᱚᱣᱟ ᱥᱩᱢᱩᱝ ᱫᱚ ᱥᱯᱮᱥᱟᱞ ᱜᱤᱯᱷᱴ ᱫᱚ ᱵᱟᱝ ᱠᱟᱱᱟ, ᱡᱚᱛᱚ ᱜᱮ ᱥᱯᱮᱥᱟᱞ ᱜᱤᱯᱷᱴ ᱠᱟᱱᱟ᱾ ᱱᱚᱣᱟ ᱦᱚᱸ ᱥᱯᱮᱥᱟᱞ ᱜᱤᱯᱷᱴ, ᱟᱨ ᱱᱚᱜᱼᱚᱭ ᱟᱵᱚ ᱜᱩᱨᱩ ᱜᱚᱢᱠᱮ ᱨᱚᱜᱷᱩᱱᱟᱛᱷ ᱢᱩᱨᱢᱩ, ᱱᱚᱣᱟ ᱦᱚᱸ ᱟᱹᱰᱤ ᱥᱯᱮᱥᱟᱞ ᱜᱤᱯᱷᱴ ᱠᱟᱱᱟ᱾ ᱟᱫᱚ ᱡᱚᱛᱚ ᱜᱮ ᱤᱧ ᱞᱟᱹᱜᱤᱫ ᱛᱮᱫᱚ ᱥᱯᱮᱥᱟᱞ ᱜᱤᱯᱷᱴ ᱠᱟᱱᱟ᱾ ᱟᱨ ᱱᱚᱣᱟ ᱢᱟ ᱮᱠᱷᱚᱱᱳ ᱚᱱᱠᱟᱢ ᱵᱮᱱᱟᱣ ᱠᱟᱜᱼᱟ, ᱡᱮ ᱥᱟᱢᱱᱟ ᱥᱟᱢᱱᱤ ᱱᱚᱝᱠᱟ ᱠᱚ ᱤᱭᱟᱹ ᱠᱟᱹᱞᱤᱧ ᱠᱷᱟᱱ ᱫᱚ ᱚᱠᱚᱭ ᱠᱟᱹᱱᱟᱹᱧ, ᱚᱠᱚᱭ ᱡᱩᱲᱣᱟ ᱚᱱᱟ ᱡᱩᱲᱣᱟ ᱞᱮᱠᱟ᱾ ᱦᱳᱭ, ᱦᱳᱭ᱾ ᱛᱚ ᱴᱷᱤᱠ ᱜᱮᱭᱟ, ᱢᱟ ᱫᱟᱫᱟ ᱟᱢᱜᱮ, ᱴᱷᱤᱠ ᱜᱮᱭᱟ, ᱟᱹᱰᱤ ᱠᱩᱥᱤᱧ ᱵᱩᱡᱷᱟᱹᱣ ᱠᱮᱜᱼᱟ, ᱟᱹᱰᱤ ᱠᱩᱥᱤᱧ ᱵᱩᱡᱷᱟᱹᱣ ᱠᱮᱜᱼᱟ᱾ ᱟᱨ ᱟᱹᱰᱤ ᱡᱚᱛᱚᱱ ᱛᱮ ᱫᱚᱦᱚ ᱦᱩᱭᱩᱜᱼᱟ, ᱡᱟᱦᱟᱸ ᱟᱢ ᱜᱤᱯᱷᱴ ᱮᱢ ᱮᱢᱟ ᱠᱟᱫᱤᱧᱟ᱾ ᱡᱮᱢᱚᱱ ᱡᱟᱭᱡᱩᱜᱽ ᱫᱚᱦᱚ ᱞᱟᱹᱜᱤᱫ ᱜᱤᱧ ᱪᱮᱥᱴᱟᱭᱟ ᱱᱚᱣᱟ ᱜᱤᱯᱷᱴ ᱫᱚ, ᱢᱟᱱᱮ ᱢᱤᱫ ᱫᱤᱱ ᱜᱟᱱ ᱛᱮᱦᱚᱸ ᱢᱟᱱᱮ ᱱᱚᱣᱟ ᱨᱮ ᱠᱷᱟᱨᱚᱪ ᱵᱟᱹᱧ ᱟᱹᱜᱩ ᱦᱚᱪᱚᱣᱟᱜᱼᱟ᱾ ᱟᱫᱚ ᱟᱹᱰᱤ ᱠᱩᱥᱤᱧ ᱵᱩᱡᱷᱟᱹᱣ ᱠᱮᱜᱼᱟ᱾ ᱟᱨ ᱱᱚᱝᱠᱟ ᱜᱮ ᱫᱩᱞᱟᱹᱲ ᱛᱟᱦᱮᱱ ᱢᱟ ᱤᱧ ᱪᱮᱛᱟᱱ ᱨᱮ, ᱟᱨ ᱤᱧᱟᱹᱜ ᱫᱩᱞᱟᱹᱲ ᱦᱚᱸ ᱟᱹᱵᱤᱱ ᱟᱢ ᱪᱮᱛᱟᱱ ᱨᱮ ᱟᱹᱰᱤ ᱮᱠᱫᱚᱢ, ᱮᱠᱫᱚᱢ, ᱱᱤᱦᱟᱹᱛᱤ᱾ ᱵᱷᱚᱨᱯᱩᱨ ᱜᱮ᱾ ᱟᱨ ᱱᱚᱣᱟ ᱵᱷᱤᱰᱤᱭᱳ ᱢᱟᱫᱽᱫᱷᱚᱢ ᱛᱮᱜᱮᱧ ᱞᱟᱹᱭ ᱥᱚᱫᱚᱨᱟᱢᱟ ᱠᱤ ᱡᱟᱦᱟᱸ ᱞᱮᱠᱟ ᱱᱤᱛᱚᱜ ᱡᱟᱦᱟᱸ ᱴᱷᱟᱶ ᱨᱮ ᱢᱮᱱᱟᱭᱟ, ᱟᱨ ᱟᱵᱚ ᱵᱚ ᱟᱥᱚᱜᱼᱟ ᱥᱮ ᱤᱧᱤᱧ ᱟᱥᱚᱜᱼᱟ, ᱟᱨ ᱞᱟᱦᱟ ᱥᱮᱫ ᱟᱨᱦᱚᱸᱭ ᱨᱟᱠᱟᱵ ᱤᱫᱤᱜ ᱢᱟ, ᱟᱨ ᱟᱵᱚᱣᱟᱜ ᱥᱟᱱᱛᱟᱲ ᱥᱟᱶᱛᱟ ᱦᱟᱸᱜ ᱧᱩᱛᱩᱢ ᱟᱨᱦᱚᱸ ᱞᱟᱦᱟ ᱥᱮᱫ ᱤᱫᱤ ᱢᱟ᱾ ᱢᱟ᱾ ᱴᱷᱤᱠ ᱜᱮᱭᱟ, ᱠᱩᱨᱩᱢᱩᱴᱩ ᱪᱷᱩᱴᱟᱹᱣ ᱨᱮᱜᱮ ᱛᱟᱦᱮᱸ ᱠᱚᱜᱼᱟ᱾ ᱮᱠᱫᱚᱢ᱾ ᱦᱳᱭ, ᱟᱨ ᱡᱮᱢᱚᱱ ᱛᱟᱲᱟᱢ ᱰᱟᱦᱟᱨ ᱦᱚᱨ ᱨᱮ ᱛᱟᱲᱟᱢ ᱟᱠᱷᱲᱟ ᱜᱮ ᱵᱚ ᱛᱟᱦᱮᱱᱟ, ᱪᱷᱩᱴᱟᱹᱣ ᱨᱮᱜᱮ ᱵᱚ ᱛᱟᱦᱮᱱᱟ, ᱠᱩᱨᱩᱢᱩᱴᱩ ᱪᱷᱩᱴᱟᱹᱣ ᱜᱮ, ᱵᱟᱢ ᱪᱷᱩᱴᱟᱹᱣ ᱠᱷᱟᱱ ᱪᱮᱫ ᱡᱤᱱᱤᱥ ᱦᱚᱸ ᱵᱟᱭ ᱜᱟᱱᱚᱜᱼᱟ᱾ ᱟᱫᱚ ᱡᱟᱦᱟᱸ ᱤᱫᱤ ᱛᱮ ᱤᱧ ᱯᱮ ᱪᱤᱱᱦᱟᱹᱣ ᱟᱠᱟᱫᱤᱧᱟ, ᱤᱧ ᱠᱩᱨᱩᱢᱩᱴᱩ ᱪᱷᱩᱴᱟᱹᱣ ᱨᱮᱜᱮᱧ ᱛᱟᱦᱮᱸ ᱠᱚᱜᱼᱟ, ᱟᱨ ᱟᱯᱮᱭᱟᱜ ᱡᱟᱦᱟᱸ ᱛᱤᱱᱟᱹᱜ ᱫᱩᱞᱟᱹᱲ ᱢᱮᱱᱟᱜᱼᱟ ᱟᱨᱦᱚᱸᱧ ᱰᱷᱮᱨ ᱦᱚᱪᱚᱭᱟ, ᱠᱚᱢ ᱫᱚ ᱵᱟᱹᱧ ᱠᱚᱢ ᱦᱚᱪᱚᱭᱟ᱾ ᱟᱫᱚ ᱴᱷᱤᱠ ᱜᱮᱭᱟ, ᱢᱟ ᱟᱹᱰᱤ ᱟᱹᱰᱤ ᱥᱟᱨᱦᱟᱣ ᱫᱟᱫᱟ᱾ ᱮᱠᱫᱚᱢ, ᱦᱳᱭ, ᱦᱳᱭ, ᱴᱷᱤᱠ ᱜᱮᱭᱟ, ᱢᱟ ᱛᱚᱵᱮ ᱡᱚᱦᱟᱨ ᱜᱮ᱾ ᱟᱨ ᱛᱟᱵᱚᱱ ᱚᱱᱮ ᱠᱚ ᱢᱮᱱᱟ, ᱯᱮᱲᱟ ᱫᱚ ᱵᱚᱸᱜᱟ ᱥᱚᱢᱟᱱ ᱦᱚᱲ ᱠᱟᱱᱟ ᱠᱚ᱾ ᱟᱫᱚ ᱵᱮᱥ ᱛᱮᱜᱮ, ᱱᱟᱯᱟᱭ ᱛᱮᱜᱮ ᱯᱮᱲᱟ ᱠᱚᱦᱚᱸ ᱡᱚᱢ ᱧᱩ ᱠᱟᱛᱮᱫ ᱵᱤᱫᱟᱹᱭ ᱦᱩᱭᱱᱟ᱾ ᱟᱨ ᱚᱱᱟᱜᱮ ᱤᱧ ᱟᱹᱰᱤ ᱠᱩᱥᱤᱧ ᱵᱩᱡᱷᱟᱹᱣ ᱠᱮᱜᱼᱟ᱾ ᱟᱨ ᱴᱷᱤᱠ ᱴᱟᱭᱤᱢ ᱨᱮ ᱵᱷᱤᱰᱤᱭᱳ ᱦᱚᱸ ᱵᱟᱹᱧ ᱵᱮᱱᱟᱣ ᱫᱟᱲᱮᱭᱟᱫᱼᱟ᱾ ᱛᱮᱦᱮᱧ ᱫᱚ ᱱᱟᱦᱟᱜ 22 ᱛᱟᱹᱨᱤᱠᱷ ᱠᱟᱱᱟ, ᱱᱤᱛᱚᱜ ᱴᱟᱭᱤᱢ ᱫᱚ ᱧᱤᱫᱟᱹ 10 ᱵᱟᱡᱮ ᱥᱟᱰᱮ ᱪᱮᱛᱟᱱ ᱨᱮ ᱱᱟᱦᱟᱜ᱾ ᱟᱨ ᱦᱚᱞᱟ 21 ᱟᱨ ᱛᱮᱦᱮᱧ 22 ᱛᱟᱹᱨᱤᱠᱷ ᱟᱜ ᱵᱷᱤᱰᱤᱭᱳ ᱜᱟᱯᱟ 23 ᱛᱟᱹᱨᱤᱠᱷ ᱩᱛᱟᱹᱨ ᱱᱟᱦᱟᱜ ᱟᱯᱞᱳᱰ ᱦᱩᱭᱩᱜᱼᱟ ᱛᱟᱵᱚᱱ᱾ ᱟᱫᱚ ᱱᱚᱜᱼᱚᱭ ᱱᱚᱝᱠᱟ ᱴᱟᱭᱤᱢ ᱵᱮᱥ ᱴᱷᱤᱠ ᱵᱟᱝᱟ, ᱮᱠᱞᱟ ᱦᱚᱲ ᱱᱟᱥᱮᱱᱟᱜ ᱦᱟᱱᱟ ᱱᱟᱣᱟ ᱡᱟᱭᱜᱟ ᱠᱚᱨᱮ ᱦᱚᱸ ᱯᱮᱲᱟ ᱯᱚᱨᱵᱷᱩ ᱠᱚᱦᱚᱸ ᱧᱮᱞ ᱵᱟᱲᱟ ᱦᱩᱭᱱᱟ᱾ ᱟᱫᱚ ᱚᱱᱟ ᱛᱮᱜᱮ ᱱᱟᱦᱟᱜ ᱵᱮᱥ ᱴᱷᱤᱠ ᱴᱟᱭᱤᱢ ᱵᱟᱝ ᱛᱮ ᱱᱟᱦᱟᱜ ᱱᱚᱣᱟ ᱨᱚᱠᱟ ᱵᱷᱤᱰᱤᱭᱳ ᱵᱟᱥᱠᱮ ᱚᱪᱚᱭᱮᱫ ᱜᱤᱭᱟᱹᱧ ᱛᱟᱵᱚᱱ᱾ ᱟᱫᱚ ᱴᱷᱤᱠ ᱜᱮᱭᱟ, ᱚᱱᱟ ᱢᱮᱱᱛᱮ ᱟᱹᱲᱤᱥ ᱱᱟᱦᱟᱜ ᱟᱯᱮ ᱪᱮᱛᱟᱱ ᱨᱮ ᱤᱧ ᱤᱠᱟᱹᱧ ᱠᱷᱚᱡᱚᱜ ᱠᱟᱱᱟ᱾ ᱟᱨ ᱚᱱᱮ ᱚᱱᱠᱟ 2024 ᱨᱮ ᱱᱟᱦᱟᱜ ᱱᱚᱣᱟ ᱟᱞᱮ ᱠᱤᱝᱯᱷᱤᱥᱟᱨ ᱴᱤᱢ ᱯᱷᱟᱥᱴ ᱪᱟᱢᱯᱤᱭᱟᱱ ᱴᱤᱢ ᱞᱮ ᱵᱮᱱᱟᱣᱮᱱᱟ ᱟᱞᱮ ᱟᱹᱛᱩ ᱠᱟᱫᱣᱟᱱᱤ ᱥᱟᱨᱡᱚᱢᱰᱤ ᱯᱷᱤᱞᱰ ᱨᱮ᱾ ᱟᱨ ᱱᱚᱝᱠᱟ ᱜᱮ ᱟᱨᱦᱚᱸ ᱵᱮᱥ ᱞᱮ ᱮᱱᱮᱡᱼᱟ ᱟᱨ ᱠᱳᱥᱤᱥ ᱟᱞᱮ ᱟᱨᱦᱚᱸ ᱴᱩᱨᱱᱟᱢᱮᱱᱴ ᱨᱮᱞᱮ ᱪᱟᱢᱯᱤᱭᱟᱱᱚᱜᱼᱟ᱾ ᱟᱫᱚ ᱴᱷᱤᱠ ᱜᱮᱭᱟ, ᱚᱱᱟᱜᱮ ᱟᱨ ᱪᱮᱫ ᱤᱧ ᱢᱮᱱᱟ, ᱚᱱᱟᱜᱮ ᱠᱩᱥᱤ ᱵᱩᱡᱷᱟᱹᱣᱮᱱᱟ᱾ ᱟᱹᱰᱤ ᱟᱹᱰᱤ ᱫᱤᱱ ᱯᱚᱨᱮ ᱪᱟᱢᱯᱤᱭᱟᱱᱚᱜ ᱞᱮᱠᱟ ᱤᱧ ᱦᱚᱧ ᱵᱩᱡᱷᱟᱹᱣᱮᱫᱼᱟ᱾ ᱟᱫᱚ ᱴᱷᱤᱠ ᱜᱮᱭᱟ, ᱢᱟ ᱛᱮᱦᱮᱧᱟᱜ ᱵᱷᱤᱰᱤᱭᱳ ᱨᱮᱫᱚ ᱱᱤᱝᱠᱟᱹ ᱫᱷᱟᱨᱟ ᱜᱮᱵᱚ ᱧᱟᱯᱟᱢᱟ, ᱱᱤᱝᱠᱟᱹ ᱫᱷᱟᱨᱟ ᱜᱮᱵᱚ ᱜᱟᱯᱟᱞ ᱢᱟᱨᱟᱜᱼᱟ᱾ ᱟᱨᱦᱚᱸ ᱱᱮᱠᱥᱴ ᱵᱷᱤᱰᱤᱭᱳ ᱨᱮᱵᱚ ᱧᱟᱯᱟᱢᱟ᱾ ᱛᱚ ᱢᱩᱪᱟᱹᱫ ᱨᱮ ᱢᱟ ᱥᱟᱱᱟᱢ ᱠᱚᱜᱮ ᱤᱧ ᱯᱟᱦᱴᱟ ᱥᱮᱫ ᱠᱷᱚᱱᱟᱜ ᱡᱚᱦᱟᱨ᱾